ᱟᱨ ᱯᱷᱟᱭᱱᱟᱞ ᱱᱤᱛᱚᱜ ᱱᱟᱦᱟᱜ ᱰᱨᱮᱥ ᱵᱟᱲᱟ ᱦᱩᱭᱱᱟ, ᱟᱨ ᱮᱠᱪᱩᱭᱮᱞᱤ ᱱᱟᱦᱟᱜ ᱱᱤᱛᱚᱜ ᱣᱟᱨᱢ ᱟᱯ ᱵᱟᱲᱟ ᱦᱩᱭᱩᱜᱼᱟ᱾ ᱤᱥᱠᱮ ᱵᱟᱫ ᱱᱟᱦᱟᱜ ᱡᱟᱦᱟᱸ ᱰᱚᱠᱩᱢᱮᱱᱴ ᱨᱮ ᱱᱟᱦᱟᱜ ᱛᱟᱦᱮᱱ ᱛᱟᱞᱮᱭᱟ, ᱚᱱᱟ ᱠᱚ ᱱᱟᱦᱟᱜ ᱠᱚ ᱵᱷᱮᱨᱤᱯᱷᱟᱭ ᱛᱟᱞᱮᱭᱟ᱾ ᱟᱨ ᱮᱠᱪᱩᱭᱮᱞᱤ ᱱᱟᱦᱟᱜ ᱱᱤᱛᱚᱜ ᱣᱟᱨᱢ ᱟᱯ ᱵᱟᱲᱟ ᱦᱩᱭᱩᱜ ᱠᱟᱱᱟ, ᱟᱨ ᱱᱚᱛᱮ ᱦᱮᱱᱟᱭᱟ ᱨᱳᱦᱤᱛ, ᱟᱨ ᱱᱩᱭ ᱛᱟᱹᱞᱤᱧ ᱱᱟᱦᱟᱜ ᱣᱟᱨᱢ ᱟᱯ ᱫᱟᱞᱤᱧ ᱱᱤᱛᱚᱜ᱾ ᱴᱷᱤᱠ ᱜᱮᱭᱟ, ᱵᱟ, ᱵᱟ, ᱴᱷᱤᱠ ᱜᱮᱭᱟ, ᱴᱷᱤᱠ ᱜᱮᱭᱟ᱾ ᱠᱟᱴᱟ ᱦᱟᱹᱥᱩ ᱠᱮᱫᱮᱭᱟ, ᱩᱱᱤ ᱦᱟᱹᱥᱩᱭᱮ ᱠᱟᱱ ᱛᱟᱦᱮᱱᱟ ᱞᱟᱦᱟ ᱠᱷᱚᱱ᱾ तो दोनों टीम के प्लेयर्स प्लीज यहाँ आ जाए। ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱟᱣᱟ ᱵᱞᱚᱜ ᱨᱤᱧ welcome ᱯᱮ ᱠᱟᱱᱟ᱾ ᱟᱨ ᱱᱤᱛᱚᱜ ᱟᱞᱮ ᱦᱮᱱᱟᱜ ᱞᱮᱭᱟ ᱢᱟᱱᱮ ᱡᱟᱢᱛᱟᱲᱟ ᱨᱮ, ᱟᱨ ᱱᱤᱛᱚᱜ ᱟᱣᱩᱴᱰᱳᱨ ᱥᱴᱮᱰᱤᱭᱟᱢ ᱨᱮ ᱱᱟᱦᱟᱜ ᱫᱩᱲᱩᱵ ᱵᱟᱲᱟ ᱦᱩᱭ ᱠᱟᱱᱟ᱾ ᱟᱨ ᱮᱠᱪᱩᱭᱮᱞᱤ ᱱᱟᱦᱟᱜ ᱱᱚᱰᱮ ᱠᱷᱮᱞ ᱞᱟᱹᱜᱤᱫ ᱛᱮᱞᱮ ᱦᱮᱡ ᱠᱟᱱᱟ, ᱟᱨ ᱛᱮᱦᱮᱧ ᱫᱚ ᱱᱟᱦᱟᱜ ᱥᱩᱵᱨᱚᱛᱚ ᱠᱷᱮᱞ ᱦᱩᱭᱩᱜ ᱠᱟᱱᱟ ᱰᱤᱥᱴᱨᱤᱠᱴ ᱞᱮᱵᱮᱞ ᱨᱮᱱᱟᱜ᱾ ᱟᱨ ᱛᱮᱦᱮᱧ ᱱᱟᱦᱟᱜ ᱦᱮᱡ ᱵᱟᱲᱟ ᱦᱩᱭᱱᱟ, ᱟᱨ ᱮᱱᱟᱱ ᱱᱟᱦᱟᱜ ᱵᱳᱞᱮᱨᱳ ᱛᱮᱜᱮ ᱱᱟᱦᱟᱜ ᱞᱮ ᱦᱮᱡ ᱮᱱᱟ᱾ ᱟᱨ ᱮᱠᱪᱩᱭᱮᱞᱤ ᱱᱟᱦᱟᱜ ᱱᱤᱛᱚᱜ ᱯᱟᱹᱦᱤᱞ ᱢᱮᱪ ᱥᱩᱨᱩ ᱪᱩᱠᱟᱹᱣ ᱠᱟᱱᱟ, ᱟᱨ ᱤᱥᱠᱮ ᱵᱟᱫ ᱱᱟᱦᱟᱜ ᱟᱞᱮᱭᱟᱜ ᱫᱚ 3 ᱱᱚᱢᱵᱚᱨ ᱠᱷᱮᱞ ᱠᱟᱱ ᱛᱟᱞᱮᱭᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱱᱟᱦᱟᱜ ᱠᱷᱮᱞ ᱥᱩᱨᱩ ᱪᱩᱠᱟᱹᱣ ᱠᱟᱱᱟ ᱱᱤᱛᱚᱜ᱾ ᱟᱨ ᱱᱚᱛᱮ ᱱᱟᱦᱟᱜ ᱟᱞᱮ ᱨᱮᱱ ᱴᱤᱢ ᱠᱚ ᱦᱮᱱᱟᱜ ᱠᱚᱣᱟ᱾ ᱟᱨ ᱱᱤᱛᱚᱜ ᱱᱟᱦᱟᱜ ᱟᱞᱮ ᱱᱤᱭᱟᱹ ᱠᱷᱮᱞ ᱟᱨ ᱢᱤᱫᱴᱮᱡ ᱯᱚᱨ ᱨᱮ ᱱᱟᱦᱟᱜ ᱟᱞᱮ ᱠᱷᱮᱞ ᱦᱩᱭᱩᱜᱼᱟ᱾ ᱟᱨ ᱱᱤᱛᱚᱜ ᱤᱱᱟᱹ ᱠᱚᱜᱮ ᱱᱟᱦᱟᱜ ᱥᱟᱯᱲᱟᱣ ᱵᱟᱲᱟ ᱦᱩᱭᱩᱜᱼᱟ, ᱤᱥᱠᱮ ᱵᱟᱫ ᱱᱟᱦᱟᱜ ᱟᱞᱮ ᱠᱷᱮᱞ ᱠᱚ ᱱᱟᱦᱟᱜ ᱦᱩᱭᱩᱜᱼᱟ᱾ ᱟᱨ ᱫᱮᱠᱷᱟ ᱡᱟᱠ ᱢᱟᱱᱮ ᱠᱷᱮᱞ ᱢᱟᱱᱮ ᱡᱤᱛᱟᱹᱣ ᱫᱟᱲᱮᱭᱟᱜ ᱠᱟᱱᱟ ᱞᱮ ᱥᱮ ᱵᱟᱝ ᱱᱟᱦᱟᱜ᱾ ᱟᱨ ᱱᱟᱦᱟᱜ ᱟᱞᱮ ᱫᱚ ᱰᱟᱭᱨᱮᱠᱴ ᱥᱮᱢᱤᱯᱷᱟᱭᱱᱟᱞ ᱜᱮᱢ ᱞᱮ ᱠᱷᱮᱞᱟ᱾ ᱟᱨ ᱧᱮᱞ ᱦᱩᱭᱩᱜ ᱠᱟᱱᱟ ᱱᱟᱦᱟᱜ ᱡᱤᱛᱟᱹᱜ ᱠᱟᱱᱟ ᱞᱮ ᱥᱮ ᱵᱟᱝ ᱱᱟᱦᱟᱜ᱾ ᱟᱨ ᱟᱯᱮ ᱵᱷᱤᱰᱤᱭᱳ ᱨᱮ ᱠᱚᱱᱴᱤᱱᱤᱭᱩ ᱮᱱᱰ ᱫᱷᱟᱹᱵᱤᱡ ᱵᱮᱱᱟᱣ ᱛᱟᱦᱮᱱ ᱛᱟᱵᱚᱱ ᱯᱮ, ᱟᱨ ᱵᱷᱤᱰᱤᱭᱳ ᱨᱮ ᱟᱯᱮ ᱡᱚᱛᱚᱣᱟᱜ ᱤᱧ ᱫᱮᱠᱷᱟᱣ ᱯᱮᱭᱟ᱾ ᱟᱨ ᱴᱷᱤᱠ ᱜᱮᱭᱟ ᱛᱚᱵᱮ, ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵᱟ᱾ ᱟᱨ ᱯᱷᱟᱭᱱᱟᱞ ᱱᱤᱛᱚᱜ ᱱᱟᱦᱟᱜ ᱰᱨᱮᱥ ᱵᱟᱲᱟ ᱦᱩᱭᱱᱟ, ᱟᱨ ᱮᱠᱪᱩᱭᱮᱞᱤ ᱱᱟᱦᱟᱜ ᱱᱤᱛᱚᱜ ᱣᱟᱨᱢ ᱟᱯ ᱵᱟᱲᱟ ᱦᱩᱭᱩᱜᱼᱟ᱾ ᱤᱥᱠᱮ ᱵᱟᱫ ᱱᱟᱦᱟᱜ ᱡᱟᱦᱟᱸ ᱰᱚᱠᱩᱢᱮᱱᱴ ᱨᱮ ᱱᱟᱦᱟᱜ ᱛᱟᱦᱮᱱ ᱛᱟᱞᱮᱭᱟ, ᱚᱱᱟ ᱠᱚ ᱱᱟᱦᱟᱜ ᱠᱚ ᱵᱷᱮᱨᱤᱯᱷᱟᱭ ᱛᱟᱞᱮᱭᱟ᱾ ᱟᱨ ᱮᱠᱪᱩᱭᱮᱞᱤ ᱱᱟᱦᱟᱜ ᱱᱤᱛᱚᱜ ᱣᱟᱨᱢ ᱟᱯ ᱵᱟᱲᱟ ᱦᱩᱭᱩᱜ ᱠᱟᱱᱟ, ᱟᱨ ᱱᱚᱛᱮ ᱦᱮᱱᱟᱭᱟ ᱨᱳᱦᱤᱛ, ᱟᱨ ᱱᱩᱭ ᱛᱟᱹᱞᱤᱧ ᱱᱟᱦᱟᱜ ᱣᱟᱨᱢ ᱟᱯ ᱫᱟᱞᱤᱧ ᱱᱤᱛᱚᱜ᱾ ᱟᱨ ᱫᱮᱠᱷᱟ ᱡᱟᱠ ᱱᱟᱦᱟᱜ ᱱᱤᱛᱚᱜ ᱣᱟᱨᱢ ᱟᱯ ᱵᱟᱲᱟ ᱠᱟᱛᱮ ᱯᱷᱤᱨ ᱯᱷᱮᱰ ᱵᱟᱲᱟ ᱦᱩᱭᱩᱜᱼᱟ᱾ ᱤᱥᱠᱮ ᱵᱟᱫ ᱱᱟᱦᱟᱜ ᱡᱟᱦᱟᱸ ᱰᱚᱠᱩᱢᱮᱱᱴ ᱚᱱᱟ ᱱᱟᱦᱟᱜ ᱵᱷᱮᱨᱤᱯᱷᱟᱭ ᱦᱩᱭᱩᱜᱼᱟ, ᱟᱨ ᱤᱱᱟᱹ ᱠᱚᱜᱮ ᱱᱟᱦᱟᱜ ᱩᱫᱩᱜ ᱞᱟᱦᱟ ᱦᱩᱭᱩᱜᱼᱟ ᱞᱟᱦᱟᱨᱮ᱾ ᱤᱥᱠᱮ ᱵᱟᱫ ᱱᱟᱦᱟᱜ ᱠᱷᱮᱞ ᱠᱚᱫᱚ ᱱᱟᱦᱟᱜ ᱮᱦᱚᱵᱚᱜᱼᱟ᱾ ᱟᱨ ᱫᱮᱠᱷᱟ ᱡᱟᱠ ᱢᱟᱱᱮ ᱠᱷᱮᱞ ᱪᱮᱫ ᱞᱮᱠᱟ ᱛᱟᱦᱮᱱ ᱠᱟᱱᱟ ᱱᱟᱦᱟᱜ, ᱚᱱᱟ ᱠᱚ ᱟᱯᱮ ᱵᱷᱤᱰᱤᱭᱳ ᱨᱮᱧ ᱫᱮᱠᱷᱟᱣ ᱯᱮᱭᱟ᱾ ᱟᱨ ᱴᱷᱤᱠ ᱜᱮᱭᱟ, ᱛᱚᱵᱮ ᱟᱯᱮ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱟᱨ ᱫᱮᱞᱟ ᱛᱚᱵᱮ ᱱᱤᱛᱚᱜ ᱱᱟᱦᱟᱜ ᱣᱟᱨᱢ ᱟᱯ ᱵᱟᱲᱟ ᱦᱩᱭ ᱞᱮᱱ ᱜᱮ, ᱤᱥᱠᱮ ᱵᱟᱫ ᱱᱟᱦᱟᱜ ᱵᱚᱱ ᱧᱟᱯᱟᱢᱟ᱾ ᱵᱚᱞ ᱛᱤᱸᱜᱩ ᱢᱮ, ᱵᱚᱞ ᱛᱤᱸᱜᱩ ᱢᱮ᱾ ᱠᱷᱮᱞ ᱥᱚᱢᱟᱯᱛ᱾ ᱟᱨ ᱯᱷᱟᱭᱱᱟᱞ ᱱᱤᱛᱚᱜ ᱱᱟᱦᱟᱜ ᱯᱟᱹᱦᱤᱞ ᱢᱮᱪ ᱞᱮ ᱠᱷᱮᱞ ᱠᱮᱫ ᱛᱟᱞᱮᱭᱟ, ᱟᱨ ᱱᱤᱛᱚᱜ ᱮᱠᱪᱩᱭᱮᱞᱤ ᱯᱟᱹᱦᱤᱞ ᱢᱮᱪ ᱡᱤᱛᱟᱹᱣ ᱦᱩᱭᱱᱟ᱾ ᱟᱨ ᱯᱟᱹᱦᱤᱞ ᱨᱮ ᱱᱟᱦᱟᱜ ᱠᱚᱸᱰᱟᱭᱤᱱ ᱥᱟᱛᱮ ᱠᱚ ᱧᱟᱯᱟᱢ ᱠᱮᱫ ᱞᱮᱭᱟ, ᱩᱱᱠᱩ ᱥᱟᱛᱮ ᱱᱟᱦᱟᱜ 2-0 ᱛᱮ ᱱᱟᱦᱟᱜ ᱡᱤᱛᱟᱹᱣ ᱦᱩᱭ ᱠᱟᱱᱟ᱾ ᱟᱨ ᱮᱠᱪᱩᱭᱮᱞᱤ ᱱᱟᱦᱟᱜ ᱟᱞᱮ ᱫᱚ ᱰᱟᱭᱨᱮᱠᱴ ᱥᱮᱢᱤ ᱯᱷᱟᱭᱱᱟᱞ ᱜᱮᱢ ᱞᱮ ᱠᱷᱮᱞ ᱠᱮᱫᱟ, ᱟᱨ ᱱᱤᱛᱚᱜ ᱱᱟᱦᱟᱜ ᱥᱮᱠᱮᱱᱰ ᱱᱟᱦᱟᱜ ᱯᱷᱟᱭᱱᱟᱞ ᱠᱷᱮᱞ ᱫᱚ ᱵᱟᱹᱠᱤ ᱠᱟᱱ ᱛᱟᱞᱮᱭᱟ᱾ ᱟᱨ ᱱᱤᱛᱚᱜ ᱥᱮᱠᱮᱱᱰ ᱥᱮᱢᱤ ᱯᱷᱟᱭᱱᱟᱞ ᱜᱮᱢ ᱥᱩᱨᱩᱜ ᱠᱟᱱᱟ᱾ ᱟᱨ ᱱᱤᱛᱚᱜ ᱱᱟᱦᱟᱜ ᱚᱱᱟ ᱢᱮᱱᱛᱮ ᱫᱮᱠᱷᱟᱣ ᱯᱮ ᱠᱟᱱᱟ᱾ ᱟᱨ ᱱᱚᱰᱮ ᱯᱮ ᱧᱮᱞ ᱫᱟᱲᱮᱭᱟᱜᱼᱟ, ᱠᱤᱪᱷᱩ ᱱᱚᱝᱠᱟ ᱞᱮᱠᱟ ᱱᱟᱦᱟᱜ ᱯᱩᱨᱟᱹ ᱜᱮ ᱫᱟᱜ ᱫᱟ, ᱟᱨ ᱱᱚᱛᱮ ᱱᱟᱦᱟᱜ ᱯᱩᱨᱟᱹ ᱜᱮ ᱢᱟᱱᱮ ᱫᱟᱜ ᱫᱟᱜ ᱛᱮᱜᱮ ᱠᱷᱮᱞ ᱪᱟᱞᱟᱜ ᱠᱟᱱᱟ᱾ ᱟᱨ ᱮᱠᱪᱩᱭᱮᱞᱤ ᱱᱟᱦᱟᱜ ᱱᱚᱣᱟ ᱠᱷᱮᱞ ᱯᱚᱨ ᱜᱮ ᱱᱟᱦᱟᱜ ᱟᱞᱮᱭᱟᱜ ᱯᱷᱟᱭᱱᱟᱞ ᱠᱷᱮᱞ ᱫᱚ ᱦᱩᱭᱩᱜᱼᱟ, ᱟᱨ ᱠᱤᱪᱷᱩ ᱠᱷᱚᱱ ᱨᱮᱥᱴ ᱞᱟᱹᱜᱤᱫ ᱠᱚ ᱮᱢᱟ ᱠᱚᱣᱟ᱾ ᱟᱨ ᱴᱷᱤᱠ ᱜᱮᱭᱟ, ᱛᱚᱵᱮ ᱠᱷᱮᱞ ᱵᱟᱲᱟ ᱦᱩᱭ ᱞᱮᱱ ᱜᱮ, ᱤᱥᱠᱮ ᱵᱟᱫ ᱯᱷᱟᱭᱱᱟᱞ ᱠᱷᱮᱞ ᱦᱩᱭᱩᱜᱼᱟ᱾ ᱟᱨ ᱯᱟᱹᱦᱤᱞ ᱢᱮᱪ ᱱᱟᱦᱟᱜ ᱥᱤᱱᱤᱭᱟᱨ ᱛᱮᱞᱮ ᱡᱤᱛᱟᱹᱣ ᱮᱱᱟ᱾ ᱟᱨ ᱴᱷᱤᱠ ᱜᱮᱭᱟ, ᱛᱚᱵᱮ ᱯᱷᱟᱭᱱᱟᱞ ᱢᱮᱪ ᱯᱩᱨᱟᱹ ᱠᱷᱮᱞ ᱦᱩᱭ ᱞᱮᱱ ᱜᱮ, ᱤᱥᱠᱮ ᱵᱟᱫ ᱱᱟᱦᱟᱜ ᱵᱚᱱ ᱧᱟᱯᱟᱢ ᱠᱟᱱᱟ᱾ ᱢᱮᱱᱟᱜ ᱯᱮᱭᱟ ᱭᱟ᱾ ᱦᱟᱨᱟ ᱞᱮᱱᱠᱷᱟᱱ ᱫᱚ ᱵᱟᱹᱵᱤᱱ ᱜᱟᱛᱮᱜᱼᱟ ᱛᱚ ᱵᱟᱹᱵᱤᱱ ᱟᱨᱟᱢ ᱥᱮ᱾ ᱵᱟᱭ ᱧᱮᱞ ᱴᱷᱤᱠ वाह, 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 वाह। चलो, आराम से, आराम से। ᱧᱮᱞ ᱡᱩᱛᱩᱜ ᱜᱮ᱾ ᱟᱨ ᱠᱮᱢᱮᱨᱟ ᱠᱟᱢ᱾ ᱦᱮᱸ, ᱵᱟᱝ, ᱤᱭᱟᱹ ᱠᱚ ᱢᱚᱡᱽ ᱛᱮ ᱵᱟᱝ ᱧᱮᱞᱚᱜ ᱠᱟᱱᱟ᱾ ᱣᱟᱦ, ᱣᱟᱦ, ᱴᱷᱤᱠ ᱜᱮᱭᱟ, ᱴᱷᱤᱠ ᱜᱮᱭᱟ᱾ ᱡᱟᱸᱜᱟ ᱨᱮᱱᱟᱜ ᱵᱚᱞ ᱠᱟᱱ ᱛᱟᱢᱟ, ᱞᱚᱲᱚ᱾ ᱧᱟᱢᱚᱜᱼᱟ, ᱧᱟᱢᱚᱜᱼᱟ, ᱧᱟᱢᱚᱜᱼᱟ᱾ चलिए, कर्माटांड़ और नाला के बीच में। ᱪᱚᱞᱚ, ᱟᱨ ᱢᱤᱫᱴᱟᱝ ᱦᱟᱛᱟᱣ ᱢᱮ ᱵᱚᱥ᱾ कोई भी फिजिकल चीजें वहाँ पर नहीं रहेंगे। कोई भी हमारे फिजिकल चीजें वहाँ नहीं रहेगा। और ये टाई ब्रेकर के माध्यम से गोल होने की संभावना, एक गोल दिया गया है। और दूसरा ᱪᱮᱫ ᱵᱟᱝ ᱧᱮᱞᱚᱜ ᱠᱟᱱ ᱛᱟᱢᱟ? ᱤᱱᱯᱷᱤᱱᱤᱠᱥ, ᱤᱱᱯᱷᱤᱱᱤᱠᱥ᱾ पल्ला पड़े गेंद है। ᱤᱱᱯᱷᱤᱱᱤᱠᱥ ᱠᱟᱱᱟ ᱡᱟᱦᱟᱸ ᱦᱮᱡ ᱞᱮᱱᱟ, ᱤᱧᱟᱹᱜ ᱫᱚ ᱵᱟᱝ ᱠᱟᱱᱟ᱾ टाई को ब्रेक हम लोग करेंगे। और बहुत अच्छा ऑडियंस के साथ। ᱳ ᱱᱳ! ᱥᱤᱴ! ᱟᱴᱠᱟ ᱵᱚᱞ, ᱟᱴᱠᱟ ᱵᱚᱞ᱾ ᱤᱧ ᱫᱚ ᱵᱟᱹᱧ ᱵᱷᱤᱰᱤᱭᱳᱭᱟ, ᱵᱟᱝ᱾ ᱴᱷᱤᱠ ᱜᱮᱭᱟ, ᱵᱟ, ᱵᱟ, ᱴᱷᱤᱠ ᱜᱮᱭᱟ, ᱴᱷᱤᱠ ᱜᱮᱭᱟ᱾ ᱠᱟᱴᱟ ᱦᱟᱹᱥᱩ ᱠᱮᱫᱮᱭᱟ, ᱩᱱᱤ ᱦᱟᱹᱥᱩᱭᱮ ᱠᱟᱱ ᱛᱟᱦᱮᱱᱟ ᱞᱟᱦᱟ ᱠᱷᱚᱱ᱾ और हमारे परियोजना निदेशक महोदय का आगमन, प्रोजेक्ट डायरेक्टर ऑलरेडी सरकार ᱥᱟᱨᱵᱮᱥᱚᱨ ᱟᱨ ᱢᱤᱫᱴᱮᱱ ᱦᱟᱛᱟᱣ ᱢᱮ ᱵᱟᱥ᱾ मंच पर आगमन और मंच भी तैयार है। बाइक, इसके रास्ते पर बाइक है, तो आप चाहेंगे जो बाइक जिसका है, वो वहाँ से हटा दीजिए। बाइक जो वहाँ पर है, वहाँ से हटा दीजिए। और हमारे मनोज सर का बहुत बहुत स्वागत और अभिनंदन इस मंच पर। वाह, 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 ठीक है, ठीक है। ᱪᱟᱞᱟ, ᱥᱠᱳᱨ ᱞᱮᱠᱷᱟᱡ? ᱟᱨ ᱟᱫᱚ ᱦᱩᱭᱱᱟ ᱛᱚ ᱱᱤᱛᱚᱜ 5 ᱴᱤ, ᱟᱫᱚ ᱯᱮᱭᱟ, ᱯᱮᱭᱟ ᱠᱚ ᱥᱚᱴ ᱠᱟᱫᱟ, 5 ᱴᱤ᱾ ᱯᱮᱭᱟ ᱱᱩᱠᱩ, ᱯᱮᱭᱟ ᱠᱚ ᱥᱚᱴ ᱠᱟᱫᱟ? ᱯᱮᱭᱟ ᱠᱚ ᱥᱚᱴ ᱠᱮᱫᱟ? ᱵᱟᱨᱭᱟ ᱤᱭᱟᱹ ᱛᱟᱠᱚᱣᱟ᱾ ᱦᱮᱸ, ᱵᱟᱨᱭᱟ ᱢᱤᱠᱥ ᱮᱱ ᱛᱟᱠᱚᱣᱟ᱾ ᱦᱮᱸ, ᱟᱨ ᱢᱤᱫᱴᱮᱡ ᱠᱟᱛᱮ ᱠᱚ ᱥᱚᱴ ᱠᱷᱟᱡ ᱜᱮ ᱵᱟᱝ ᱦᱩᱭᱩᱜᱼᱟ᱾ ᱵᱟᱨᱭᱟ ᱢᱤᱥ ᱮᱱ ᱛᱟᱠᱚᱣᱟ ᱟᱨ ᱵᱟᱨᱭᱟ ᱜᱳᱞ ᱠᱟᱱᱟ, ᱢᱤᱫᱴᱮᱡ ᱢᱤᱥ ᱠᱟᱱᱟ᱾ ᱟᱨ ᱢᱤᱫᱴᱮᱡ ᱠᱚ ᱥᱚᱴ ᱠᱮᱫᱟ᱾ ᱪᱷᱩᱴᱩ᱾ और अभी अभी जो मैच हो रहा है, ये टाई ब्रेकर के माध्यम से गोल हो रहा है। लाला के पास गेंद और थोड़ा सा लाला के पास गेंद, इसी का इशारा दारोमदार है। वाह, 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 वाह। खतरनाक ᱥᱩᱴ᱾ ᱱᱤᱭᱟᱹ ᱥᱮᱵᱷ ᱞᱮᱠᱟ ᱦᱩᱭᱱᱟ᱾ ᱪᱟᱞᱟ, ᱞᱟᱥᱴ ᱨᱮ ᱡᱟᱞᱵᱟ ᱩᱫᱩᱜ ᱜᱚᱞ ᱠᱟᱢ, ᱥᱮᱵᱷ ᱜᱚᱞ ᱠᱟᱢ᱾ ᱞᱟᱥᱴ ᱨᱮ ᱪᱟᱞᱟ᱾ ᱛᱤᱸᱜᱩ ᱞᱮᱱ ᱜᱤᱧ ᱥᱮ᱾ ᱥᱮᱵᱷ ᱵᱟᱭ ᱛᱚ ᱪᱟᱵᱟᱭᱮᱱᱟ, ᱟᱨ ᱵᱟᱭ᱾ बहुत अच्छा किया हुआ। फिर से अब अब कर्माकार के पास ᱵᱟᱨᱭᱟ ᱪᱟᱱᱥ ᱵᱟᱝ? ᱯᱮ ᱜᱳᱞ ᱜᱮ ᱡᱤᱛᱟᱹᱣ᱾ के पास बहुत बड़ा मौका है के लिए और वाह, वाह! जलवा दिखा दिया। जीत हासिल करेगा। तो दोनों टीम के प्लेयर्स मिल लिया जाए और हम चाहेंगे तो हम चाहेंगे दोनों टीम यहाँ पर आ जाए मंच के सामने। इमोट। तो दोनों टीम कोई बात नहीं है। और पंचायत राज पदाधिकारी महोदय इन्हें मेडल पहना के सम्मानित करते हुए हमारे लिए, हमारे कमेटी के लिए एक गौरवान्वित क्षण है। हमारे एडीपीओ महोदय साथ में हैं, हम उनसे रिक्वेस्ट करेंगे, सर थोड़ा सा आगे आ जाए सर। हाँ, आइए सर, एडीपीओ को मेडल पहनाते हुए हमारे प्रोजेक्ट डायरेक्टर महोदय, साथ में हमारे पंचायती राज पदाधिकारी, हमारे एडीपीओ सर और तमाम हमारे फिजिकल टीचर हृदय जी, जितेंद्र जी हैं, काफ़ी स्टाउट हैं, काफ़ी स्ट्रांग, जितना भी तारीफ किया जाए वो कम है सभी का। तो हम फिर से तमाम, हाँ सही बात है, इसी से बारिश हो रहा है। और हमारे बीच में हम एक बात बोलना चाह रहे हैं सर, लास्ट थ्री टाइम्स इस बार को लेके हम लोग प्रमंडल में पार्टिसिपेट करने जा रहे हैं सर। अभी हमारे विजेता टीम YTDA sir हमारे, बैठ जाओ, बैठ जाओ। विजेता टीम को खेल टीचर कैसा हो? सर जैसा हो। हमारा खेल टीचर कैसा हो? बस सर जैसा हो। हमारा खेल टीचर कैसा हो? बस सर जैसा हो। RK plus ᱱᱟᱞᱮ ᱯᱮ! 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 ᱟᱨ ᱱᱤᱛᱚᱜ ᱱᱟᱦᱟᱜ ᱟᱞᱮ ᱢᱚᱛᱞᱚᱵ ᱥᱠᱩᱞ ᱞᱮ ᱛᱤᱭᱳᱜ ᱠᱮᱫᱟ᱾ ᱟᱨ ᱮᱠᱪᱩᱭᱮᱞᱤ ᱱᱟᱦᱟᱜ ᱛᱮᱦᱮᱧ ᱠᱷᱮᱞ ᱵᱟᱲᱟ ᱦᱩᱭᱱᱟ᱾ ᱟᱨ ᱯᱟᱹᱦᱤᱞ ᱨᱮ ᱱᱤᱛᱚᱜ ᱱᱟᱦᱟᱜ ᱯᱩᱨᱟᱹ ᱜᱮ ᱢᱟᱱᱮ ᱡᱟᱦᱟᱸ ᱯᱷᱟᱭᱱᱮᱞ ᱠᱷᱮᱞ ᱦᱩᱭᱮᱱ ᱛᱟᱞᱮᱭᱟ, ᱚᱱᱟ ᱨᱮ ᱱᱟᱦᱟᱜ ᱯᱩᱨᱟᱹ ᱜᱮ ᱱᱟᱦᱟᱜ ᱫᱟᱜ ᱠᱮᱫᱟ᱾ ᱟᱫᱚ ᱫᱟᱜ ᱵᱟᱲᱟ ᱠᱟᱛᱮ ᱱᱟᱦᱟᱜ ᱩᱱᱟᱹᱜ ᱵᱮᱥ ᱫᱚ ᱱᱟᱦᱟᱜ ᱠᱷᱮᱞ ᱫᱚ ᱵᱟᱝ ᱦᱩᱭ ᱞᱮᱱᱟ, ᱢᱟᱱᱮ ᱠᱤ ᱵᱚᱞ ᱜᱮ ᱵᱟᱝ ᱥᱮᱱᱚᱜ ᱠᱟᱱ ᱛᱟᱦᱮᱸ ᱠᱟᱱᱟ, ᱚᱱᱟᱛᱮ ᱱᱟᱦᱟᱜ ᱩᱱᱟᱹᱜ ᱢᱚᱡᱽ ᱫᱚ ᱠᱷᱮᱞ ᱫᱚ ᱵᱟᱝ ᱦᱩᱭ ᱞᱮᱱᱟ᱾ ᱟᱫᱚ ᱯᱷᱟᱭᱱᱮᱞ ᱨᱮᱱᱟᱜ ᱡᱟᱦᱟᱸ ᱨᱮᱡᱟᱞᱴ ᱛᱟᱦᱮᱸᱭᱮᱱᱟ, ᱚᱱᱟ ᱫᱚ ᱱᱟᱦᱟᱜ ᱯᱮᱱᱮᱞᱴᱤ ᱛᱮ ᱱᱟᱦᱟᱜ ᱡᱤᱛᱟᱹᱣ ᱦᱩᱭᱱᱟ᱾ ᱟᱨ ᱮᱠᱪᱩᱭᱮᱞᱤ ᱱᱟᱦᱟᱜ ᱠᱷᱮᱞ ᱫᱚ ᱱᱟᱦᱟᱜ ᱴᱷᱤᱠ ᱜᱮ ᱠᱷᱮᱞ ᱦᱩᱭᱱᱟ᱾ ᱟᱨ ᱢᱟᱱᱮ ᱱᱤᱭᱟᱹ ᱡᱟᱦᱟᱸ ᱥᱩᱵᱨᱚᱛᱚ ᱠᱟᱯ ᱱᱟᱦᱟᱜ 2025 ᱨᱮᱭᱟᱜ ᱦᱩᱭᱮᱱ, ᱚᱱᱟ ᱡᱟᱢᱛᱟᱲᱟ ᱨᱮᱱᱟᱜ ᱰᱤᱥᱴᱨᱤᱠᱴ ᱞᱮᱵᱮᱞ, ᱚᱱᱟ ᱫᱚ ᱱᱟᱦᱟᱜ ᱟᱞᱮ ᱜᱮᱞᱮ ᱡᱤᱛᱟᱹᱣ ᱮᱱᱟ᱾ ᱟᱨ ᱱᱚᱣᱟ ᱫᱚ ᱱᱟᱦᱟᱜ ᱱᱟᱞᱟ ᱯᱞᱟᱥ 2 ᱞᱮ ᱡᱤᱛᱟᱹᱣ ᱮᱱᱟ᱾ ᱟᱨ ᱱᱮᱥ ᱫᱚ ᱱᱟᱦᱟᱜ ᱚᱸᱰᱮᱱᱤᱡ ᱥᱩᱵᱨᱚᱛᱚ ᱠᱟᱯ ᱨᱮᱱ ᱪᱟᱢᱯᱤᱭᱟᱱ ᱦᱩᱭᱱᱟᱞᱮ᱾ ᱟᱨ ᱱᱤᱛᱚᱜ ᱱᱟᱦᱟᱜ ᱟᱞᱮ ᱦᱮᱱᱟᱜ ᱞᱮᱭᱟ ᱥᱠᱩᱞ ᱨᱮ᱾ ᱟᱨ ᱛᱮᱦᱮᱧ ᱱᱟᱦᱟᱜ ᱚᱲᱟᱜ ᱫᱚ ᱵᱟᱞᱮ ᱨᱩᱣᱟᱹᱲ ᱫᱟᱲᱮᱭᱟᱫᱟ, ᱚᱱᱟᱛᱮ ᱱᱟᱦᱟᱜ ᱱᱚᱰᱮ ᱜᱮᱞᱮ ᱛᱟᱦᱮᱱᱟ ᱛᱮᱦᱮᱧ ᱫᱚ᱾ ᱟᱨ ᱤᱥᱠᱮ ᱵᱟᱫᱽ ᱱᱟᱦᱟᱜ ᱜᱟᱯᱟ ᱥᱮᱫ ᱱᱟᱦᱟᱜ ᱚᱲᱟᱜ ᱫᱚ ᱥᱮᱱᱚᱜ ᱦᱩᱭᱩᱜᱼᱟ᱾ ᱟᱨ ᱮᱠᱪᱩᱭᱮᱞᱤ ᱱᱟᱦᱟᱜ ᱱᱤᱛ ᱢᱟᱪᱷᱟ ᱜᱮ ᱦᱮᱡ ᱵᱟᱲᱟ ᱦᱩᱭᱱᱟ᱾ ᱟᱨ ᱱᱚᱣᱟ ᱱᱚᱝᱠᱟ ᱱᱟᱦᱟᱜ ᱠᱚ ᱡᱚᱱᱟ ᱜᱮ ᱦᱮᱱᱟᱜ ᱞᱮᱭᱟ ᱥᱠᱩᱞ ᱨᱮ, ᱱᱤᱛᱚᱜ ᱞᱮ ᱛᱟᱦᱮᱱᱟ ᱱᱟᱦᱟᱜ᱾ ᱟᱨ ᱱᱩᱭ ᱫᱚ ᱱᱟᱦᱟᱜ ᱵᱤᱥᱮᱥᱚᱨ ᱠᱟᱱᱟᱭ, ᱱᱩᱭ ᱱᱟᱦᱟᱜ ᱠᱮᱯᱴᱮᱱ ᱠᱟᱱ ᱛᱟᱞᱮᱭᱟ ᱱᱤᱭᱟᱹ ᱫᱷᱚᱢ ᱨᱮᱱ᱾ ᱟᱨ ᱢᱟ ᱛᱚ ᱞᱟᱹᱭ ᱛᱟᱞᱟᱝ ᱢᱮ ᱠᱤᱪᱷᱩ᱾ ᱟᱨ ᱪᱮᱫ ᱤᱧ ᱞᱟᱹᱭᱟ, ᱟᱹᱰᱤ ᱢᱚᱡᱽ ᱜᱤᱧ ᱟᱹᱭᱠᱟᱹᱣ ᱮᱫᱟ, ᱠᱷᱮᱞ ᱵᱚᱱ ᱪᱟᱞᱟᱣ ᱞᱮᱱᱟ᱾ ᱟᱨ ᱛᱚᱵᱮ ᱯᱷᱟᱭᱱᱮᱞ ᱵᱚᱱ ᱡᱤᱛᱟᱹᱣ ᱮᱱᱟ, ᱟᱫᱚ ᱪᱮᱫ ᱞᱮᱠᱟ ᱛᱚᱵᱮ ᱟᱢᱟᱜ ᱠᱤᱪᱷᱩ ᱠᱟᱛᱷᱟ ᱞᱟᱹᱭ ᱛᱟᱞᱟᱝ ᱢᱮ ᱚᱱᱟ ᱵᱟᱨᱮᱛᱮ᱾ ᱯᱷᱟᱭᱱᱮᱞ ᱵᱚᱱ ᱡᱤᱛᱟᱹᱣ ᱮᱱᱟ, ᱚᱱᱟᱜᱮ ᱟᱹᱰᱤ ᱟᱹᱰᱤ ᱨᱟᱹᱥᱠᱟᱹ ᱟᱵᱚ ᱴᱷᱮᱱ᱾ ᱟᱨ ᱱᱚᱛᱮ ᱦᱮᱱᱟᱭᱟ ᱦᱟᱸᱜ ᱵᱤᱢᱚᱞ ᱦᱮᱱᱟᱭᱟ᱾ ᱟᱨ ᱥᱚᱨᱵᱮᱥᱣᱚᱨ ᱢᱟ ᱜᱳᱞᱤᱯᱟᱨ ᱟᱹᱰᱤ ᱠᱟᱡᱟᱠ ᱮ ᱥᱮᱵᱷ ᱠᱮᱫ ᱛᱟᱞᱮᱭᱟ, ᱯᱷᱟᱭᱱᱮᱞ ᱨᱮ ᱯᱮᱭᱟᱭ ᱵᱟᱨᱦᱮ ᱠᱮᱫ ᱛᱟᱠᱚᱣᱟ᱾ ᱟᱨ ᱴᱷᱤᱠ ᱜᱮᱭᱟ, ᱛᱚᱵᱮ ᱱᱟᱦᱟᱜ ᱠᱤᱪᱷᱩ ᱱᱤᱛᱚᱜ ᱱᱚᱰᱮ ᱜᱮ ᱱᱟᱦᱟᱜ ᱛᱮᱦᱮᱧ ᱫᱚ ᱛᱟᱦᱮᱸ ᱦᱩᱭᱩᱜᱼᱟ᱾ ᱟᱨ ᱱᱤᱭᱟᱹ ᱫᱚ ᱱᱟᱦᱟᱜ ᱞᱟᱜᱟᱛᱟᱨ ᱱᱟᱦᱟᱜ ᱯᱮ ᱫᱷᱚᱢ ᱞᱮ ᱡᱤᱛᱟᱹᱜ ᱠᱟᱱᱟ ᱟᱞᱮ, ᱢᱟᱱᱮ ᱰᱤᱥᱴᱨᱤᱠ ᱨᱮ᱾ ᱟᱨ ᱤᱱᱟᱹ ᱠᱚᱜᱮ ᱱᱟᱦᱟᱜ ᱛᱮᱦᱮᱧ ᱫᱚᱧ ᱫᱮᱠᱷᱟᱣ ᱟᱯᱮ ᱠᱟᱱᱟ᱾ ᱟᱨ ᱛᱚᱵᱮ ᱱᱟᱦᱟᱜ ᱱᱤᱛᱚᱜ ᱱᱚᱰᱮ ᱜᱮ ᱛᱟᱦᱮᱱ ᱦᱩᱭᱩᱜᱼᱟ ᱥᱠᱩᱞ ᱨᱮᱜᱮ, ᱟᱨ ᱜᱟᱯᱟ ᱱᱟᱦᱟᱜ ᱥᱮᱱᱚᱜ ᱦᱩᱭᱩᱜᱼᱟ᱾ ᱥᱟᱺᱜᱤᱧ ᱥᱟᱺᱜᱤᱧ ᱨᱮᱱ ᱠᱟᱱᱟᱞᱮ, ᱟᱨ ᱱᱤᱛᱚᱜ ᱱᱟᱦᱟᱜ ᱯᱩᱨᱟᱹ ᱜᱮ ᱫᱟᱜ ᱮᱫᱟ, ᱟᱨ ᱱᱟᱦᱟᱜ ᱱᱚᱰᱮ ᱜᱮ ᱟᱸᱜᱟ ᱦᱩᱭᱩᱜᱼᱟ᱾ ᱴᱷᱤᱠ ᱜᱮᱭᱟ, ᱛᱚᱵᱮ ᱟᱨᱦᱚᱸ ᱱᱟᱦᱟᱜ ᱵᱚᱱ ᱧᱟᱯᱟᱢ ᱠᱟᱱᱟ ᱜᱟᱯᱟ ᱥᱮᱫ᱾ ᱟᱨ ᱯᱷᱟᱭᱱᱟᱞᱤ ᱛᱚᱵᱮ ᱱᱤᱛᱚᱜ ᱱᱟᱦᱟᱜ ᱚᱲᱟᱜ ᱛᱮ ᱥᱮᱴᱮᱨ ᱦᱩᱭᱱᱟ᱾ ᱟᱨ ᱮᱠᱪᱩᱭᱮᱞᱤ ᱱᱟᱦᱟᱜ ᱦᱚᱞᱟ ᱫᱚ ᱱᱟᱦᱟᱜ ᱵᱚᱞ ᱠᱚ ᱱᱟᱦᱟᱜ ᱠᱷᱮᱞ ᱦᱩᱭᱱᱟ, ᱟᱨ ᱧᱤᱫᱟᱹ ᱫᱚ ᱱᱟᱦᱟᱜ ᱚᱱᱟ ᱥᱠᱩᱞ ᱨᱮᱜᱮ ᱛᱟᱦᱮᱸ ᱦᱩᱭ ᱠᱟᱱ ᱛᱟᱦᱮᱸ ᱠᱟᱱᱟ᱾ ᱟᱨ ᱚᱸᱰᱮ ᱠᱷᱚᱱ ᱱᱟᱦᱟᱜ ᱱᱤᱛᱚᱜ ᱦᱮᱡ ᱵᱟᱲᱟ ᱦᱩᱭᱱᱟ ᱚᱸᱰᱮ ᱠᱷᱚᱱ, ᱟᱨ ᱦᱚᱞᱟ ᱫᱚ ᱱᱟᱦᱟᱜ ᱚᱱᱛᱮ ᱨᱮᱜᱮ ᱱᱟᱦᱟᱜ ᱧᱤᱫᱟᱹ ᱫᱚ ᱨᱩᱠᱟᱹᱣ ᱦᱩᱭᱱᱟ, ᱟᱨ ᱛᱮᱦᱮᱧ ᱫᱚ ᱱᱟᱦᱟᱜ ᱚᱲᱟᱜ ᱨᱮᱜᱮ ᱦᱮᱡ ᱦᱩᱭᱱᱟ᱾ ᱟᱨ ᱮᱠᱪᱩᱭᱮᱞᱤ ᱱᱟᱦᱟᱜ ᱦᱚᱞᱟᱱᱟᱜ ᱡᱟᱦᱟᱸ ᱢᱮᱪ ᱛᱟᱦᱮᱸ ᱠᱟᱱᱟ, ᱚᱱᱟ ᱠᱷᱮᱞ ᱠᱟᱛᱮ ᱱᱟᱦᱟᱜ ᱨᱟᱹᱥᱠᱟᱹ ᱜᱮ ᱵᱩᱡᱷᱟᱹᱣ ᱮᱱᱟ᱾ ᱟᱨ ᱚᱱᱟ ᱨᱮ ᱱᱟᱦᱟᱜ ᱡᱟᱦᱟᱸ ᱯᱟᱹᱦᱤᱞ ᱢᱮᱪ ᱞᱮ ᱠᱷᱮᱞ ᱠᱮᱫᱟ, ᱚᱱᱟ ᱫᱚ ᱠᱚᱸᱰᱟᱦᱤᱛ ᱥᱟᱛᱮᱜ ᱞᱮ ᱠᱷᱮᱞ ᱠᱮᱫᱟ, ᱟᱨ ᱩᱱᱠᱩ ᱱᱟᱦᱟᱜ 2-0 ᱛᱮᱞᱮ ᱦᱟᱨᱟᱣ ᱠᱮᱫ ᱠᱚᱣᱟ᱾ ᱟᱨ ᱥᱮᱠᱮᱱᱰ ᱢᱮᱪ ᱡᱟᱦᱟᱸ ᱠᱷᱮᱞ ᱦᱩᱭᱱᱟ, ᱚᱱᱟ ᱫᱚ ᱥᱮᱠᱮᱱᱰ ᱢᱮᱪ ᱫᱚ ᱠᱟᱨᱢᱟᱴᱟᱨ ᱥᱟᱛᱮᱜ ᱡᱟᱦᱟᱸ ᱯᱷᱟᱭᱱᱮᱞ ᱜᱮᱢ ᱦᱩᱭᱮᱱ ᱛᱟᱞᱮᱭᱟ, ᱩᱱᱠᱩ ᱫᱚ ᱠᱟᱨᱢᱟᱴᱟᱨ ᱨᱮᱱ ᱠᱚ ᱛᱟᱦᱮᱸ ᱠᱟᱱᱟ᱾ ᱟᱨ ᱩᱱᱠᱩ ᱥᱟᱛᱮᱜ ᱜᱮ ᱱᱟᱦᱟᱜ ᱯᱷᱟᱭᱱᱮᱞ ᱫᱚᱞᱮ ᱠᱷᱮᱞ ᱠᱮᱫᱟ᱾ ᱟᱨ ᱩᱱᱠᱩ ᱦᱚᱸ ᱱᱟᱦᱟᱜ ᱯᱮᱱᱟᱞᱴᱤ ᱛᱮᱜᱮ ᱞᱮ, ᱢᱟᱱᱮ, ᱞᱮ ᱵᱷᱟᱜᱟᱣ ᱠᱮᱫ ᱠᱚᱣᱟ᱾ ᱟᱨ ᱤᱱᱠᱟ ᱞᱮᱠᱟ ᱱᱟᱦᱟᱜ ᱦᱚᱞᱟᱱᱟᱜ ᱨᱮᱡᱟᱞᱴ ᱫᱚ ᱛᱟᱦᱮᱸ ᱠᱟᱱᱟ᱾ ᱟᱨ ᱢᱟᱱᱮ ᱯᱮᱱᱟᱞᱴᱤ ᱛᱮᱜᱮ ᱞᱮ ᱡᱤᱛᱟᱹᱣ ᱮᱱᱟ ᱦᱚᱞᱟ ᱫᱚ᱾ ᱟᱨ ᱢᱮᱱ ᱵᱟᱫ ᱛᱟᱦᱮᱸ ᱠᱟᱱᱟ ᱡᱟᱦᱟᱸ ᱯᱷᱟᱭᱱᱮᱞ ᱜᱮᱢ ᱦᱩᱭᱱᱟ, ᱚᱱᱟ ᱨᱮ ᱱᱟᱦᱟᱜ ᱛᱷᱚᱲᱟ ᱤᱱᱡᱟᱨᱤ ᱢᱟᱱᱮ ᱦᱩᱭᱮᱱ ᱛᱤᱧᱟᱹ ᱤᱧᱟᱹᱜ᱾ ᱟᱨ ᱢᱟᱱᱮ ᱡᱟᱦᱟᱸ ᱵᱩᱞᱩ ᱠᱟᱱᱟ, ᱚᱱᱟ ᱱᱟᱦᱟᱜ ᱵᱩᱞᱩ ᱟᱹᱰᱤ ᱡᱟᱹᱥᱛᱤᱧ ᱵᱟᱡᱟᱣ ᱮᱱᱟ ᱦᱚᱞᱟ, ᱟᱨ ᱱᱟᱦᱟᱜ ᱯᱩᱨᱟᱹ ᱜᱮ ᱦᱟᱹᱥᱩ ᱠᱟᱱᱟ ᱱᱤᱛᱚᱜ᱾ ᱟᱨ ᱚᱱᱟ ᱠᱷᱮᱞ ᱵᱮᱞᱟ ᱨᱮᱢᱟ ᱥᱯᱨᱮ ᱠᱚ ᱱᱟᱦᱟᱜ ᱠᱚ ᱞᱟᱜᱟᱣ ᱟᱹᱫᱤᱧᱟ, ᱟᱫᱚ ᱩᱱᱟᱹᱜ ᱵᱟᱝ ᱵᱩᱡᱷᱟᱹᱣ ᱞᱮᱱᱟ᱾ ᱟᱨ ᱱᱤᱛᱚᱜ ᱱᱟᱦᱟᱜ ᱟᱹᱰᱤ ᱜᱮ ᱦᱟᱹᱥᱩᱭᱮᱫᱤᱧ ᱠᱟᱱᱟ᱾ ᱟᱫᱚ ᱚᱱᱟ ᱠᱚ ᱱᱟᱦᱟᱜ ᱴᱷᱤᱠᱚᱜ ᱠᱟᱱᱟ ᱥᱮ ᱵᱟᱝ ᱱᱟᱦᱟᱜ, ᱟᱨᱦᱚᱸ ᱞᱟᱦᱟ ᱥᱮᱫ ᱟᱨ ᱠᱷᱟᱱ ᱵᱟᱹᱧ ᱠᱷᱮᱞ ᱫᱟᱲᱮᱭᱟᱜᱼᱟ᱾ ᱟᱨ ᱡᱟᱦᱟᱸ ᱤᱥᱠᱮ ᱵᱟᱫ ᱱᱟᱦᱟᱜ ᱱᱤᱛᱚᱜ ᱯᱚᱨᱢᱚᱱᱰᱚᱞ ᱥᱛᱚᱨᱤᱭᱚ ᱱᱟᱦᱟᱜ ᱠᱷᱮᱞ ᱵᱟᱹᱠᱤ ᱠᱟᱱ ᱛᱟᱞᱮᱭᱟ, ᱚᱱᱟ ᱫᱚ ᱱᱟᱦᱟᱜ 10 ᱛᱟᱹᱨᱤᱠᱷ ᱠᱷᱮᱞ ᱦᱮᱱᱟᱜᱼᱟ᱾ ᱟᱫᱚ ᱚᱱᱟ ᱠᱷᱮᱞ ᱫᱟᱲᱮᱭᱟᱜ ᱠᱟᱱᱟᱧ ᱥᱮ ᱵᱟᱝ ᱱᱟᱦᱟᱜ, ᱚᱱᱟ ᱠᱚ ᱱᱟᱦᱟᱜ ᱟᱯᱮ ᱵᱷᱤᱰᱤᱭᱳ ᱨᱮᱧ ᱩᱫᱩᱜ ᱯᱮᱭᱟ᱾ ᱟᱨ ᱤᱱᱟᱹᱜ ᱛᱮ ᱱᱟᱦᱟᱜ ᱴᱷᱤᱠ ᱦᱩᱭᱩᱜ ᱠᱷᱟᱱ ᱢᱟ ᱱᱟᱦᱟᱜ, ᱴᱷᱤᱠ ᱦᱩᱭᱩᱜ ᱠᱷᱟᱱ ᱢᱟ ᱱᱟᱦᱟᱜ ᱢᱟᱱᱮ ᱠᱷᱮᱞ ᱦᱩᱭᱩᱜ ᱜᱮ᱾ ᱟᱨ ᱢᱟᱱᱮ ᱨᱚᱲ ᱠᱚ ᱱᱟᱦᱟᱜ ᱦᱚᱞᱟ ᱪᱮᱧᱡᱽ ᱧᱚᱜ ᱠᱟᱱᱟ, ᱟᱫᱚ ᱦᱚᱞᱟ ᱱᱟᱦᱟᱜ ᱡᱟᱹᱥᱛᱤ ᱜᱮᱞᱮ ᱨᱟᱹᱜᱟᱹᱣᱮᱫ ᱠᱟᱱ ᱛᱟᱦᱮᱱᱟ ᱦᱤᱡᱩᱜ ᱥᱚᱢᱚᱭ᱾ ᱟᱫᱚ ᱡᱤᱛᱟᱹᱣ ᱠᱟᱱᱟᱞᱮ ᱛᱚ, ᱟᱫᱚ ᱚᱱᱟᱛᱮ ᱢᱟᱱᱮ ᱛᱷᱚᱲᱟ ᱡᱳᱥ ᱨᱮ ᱢᱟᱱᱮ ᱟᱹᱲᱤᱥ ᱟᱹᱲᱤᱥ ᱛᱮᱞᱮ ᱦᱤᱡᱩᱜ ᱠᱟᱱ ᱛᱟᱦᱮᱱᱟ, ᱯᱩᱨᱟᱹ ᱦᱤᱯᱤ ᱯᱷᱩᱨᱮ ᱠᱟᱛᱮ ᱞᱮ ᱦᱤᱡᱩᱜ ᱠᱟᱱ ᱛᱟᱦᱮᱸ ᱠᱟᱱᱟ᱾ ᱟᱨ ᱚᱱᱟᱛᱮ ᱱᱟᱦᱟᱜ ᱢᱟᱱᱮ ᱜᱟᱞᱟ ᱡᱟᱦᱟᱸ ᱠᱟᱱᱟ ᱚᱱᱟ ᱵᱮᱴᱷᱟᱣ ᱧᱚᱜ ᱠᱟᱱᱟ, ᱟᱨ ᱨᱚᱲ ᱦᱚᱸ ᱛᱟᱦᱮᱸ ᱚᱱᱟᱛᱮ ᱢᱟᱱᱮ ᱪᱮᱧᱡᱽ ᱧᱚᱜ ᱠᱟᱱᱟ᱾ ᱟᱨ ᱠᱷᱮᱞ ᱠᱟᱛᱮ ᱱᱟᱦᱟᱜ ᱨᱟᱹᱥᱠᱟᱹ ᱜᱮ ᱵᱩᱡᱷᱟᱹᱣ ᱮᱱᱟ, ᱟᱨ ᱯᱷᱟᱭᱱᱮᱞ ᱨᱮᱫᱚ ᱚᱱᱮ ᱚᱱᱠᱟ ᱱᱟᱦᱟᱜ ᱯᱮᱱᱟᱞᱴᱤ ᱛᱮᱜᱮ ᱞᱮ ᱡᱤᱛᱟᱹᱣ ᱮᱱᱟ᱾ ᱟᱨ ᱧᱮᱞ ᱦᱩᱭᱩᱜ ᱠᱟᱱᱟ ᱱᱟᱦᱟᱜ, ᱡᱟᱦᱟᱱᱟᱜ ᱡᱟᱹᱥᱛᱤ ᱯᱨᱚᱵᱞᱮᱢ ᱱᱟᱦᱟᱜ ᱠᱷᱟᱱ ᱱᱟᱦᱟᱜ ᱯᱷᱳᱴᱳ ᱦᱚᱪᱚ ᱱᱟᱦᱟᱜ ᱦᱩᱭᱩᱜᱼᱟ ᱠᱟᱴᱟ ᱨᱮᱱᱟᱜ ᱫᱚ᱾ ᱟᱨ ᱴᱷᱤᱠ ᱜᱮᱭᱟ, ᱛᱚᱵᱮ ᱤᱱᱠᱟ ᱜᱮ ᱱᱟᱦᱟᱜ ᱛᱮᱦᱮᱧᱟᱜ ᱵᱷᱤᱰᱤᱭᱳ ᱨᱮᱫᱚ, ᱟᱨ ᱧᱟᱯᱟᱢ ᱵᱚᱱ ᱱᱟᱦᱟᱜ ᱱᱮᱠᱥᱴ ᱵᱷᱤᱰᱤᱭᱳ ᱨᱮ᱾ ᱟᱨ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ, ᱟᱨ ᱞᱟᱭᱤᱠ ᱠᱚᱢᱮᱱᱴ, ᱞᱟᱭᱤᱠ ᱛᱟᱵᱚᱱ ᱯᱮ᱾ ᱟᱨ ᱴᱷᱤᱠ ᱜᱮᱭᱟ, ᱛᱚ ᱥᱟᱵᱥᱠᱨᱟᱭᱤᱵ ᱛᱟᱵᱚᱱ ᱯᱮ, ᱟᱨ ᱧᱟᱯᱟᱢ ᱵᱚᱱ ᱱᱟᱦᱟᱜ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾